ᱡᱷᱟᱲᱠᱷᱚᱸᱰ ᱨᱮᱱᱟᱜ ᱡᱟᱢᱥᱮᱫᱽᱯᱩᱨ ᱨᱮᱱ ᱯᱟᱯᱯᱩ ᱥᱚᱨᱫᱟᱨᱟᱜ ᱧᱩᱛᱩᱢ ᱯᱟᱞᱮ ᱠᱷᱟᱱ ᱥᱟᱱᱟᱢ ᱦᱚᱲ ᱜᱮᱠᱚ ᱵᱟᱰᱟᱭᱟ᱾ ᱯᱟᱯᱯᱩ ᱥᱚᱨᱫᱟᱨ ᱫᱚ ᱵᱚᱞᱤᱣᱩᱰ ᱮᱠᱴᱚᱨ ᱢᱟᱫᱷᱩᱨᱤ ᱫᱤᱠᱥᱤᱛ ᱨᱮᱱ ᱯᱷᱮᱱ ᱠᱟᱱᱟᱭ ᱟᱨ ᱩᱱᱤ ᱢᱟᱫᱷᱩᱨᱤ ᱫᱤᱠᱥᱤᱛ ᱧᱩᱛᱩᱢ ᱛᱮ ᱢᱤᱫ ᱠᱞᱟᱵᱽ ᱪᱟᱹᱞᱩ ᱟᱠᱟᱫᱟᱭ ᱟᱨ ᱚᱱᱟ ᱠᱞᱟᱵᱽ ᱦᱚᱛᱮᱛᱮ ᱨᱮᱸᱜᱮᱡ ᱱᱟᱪᱟᱨ ᱦᱚᱲ ᱠᱚ ᱜᱚᱲᱚ ᱮᱢᱟ ᱠᱚ ᱠᱟᱱᱟᱭ᱾ ᱟᱨ ᱛᱮᱦᱮᱧ ᱩᱱᱤᱭᱟᱜ ᱧᱩᱛᱩᱢ ᱱᱤᱱᱟᱹᱜ ᱜᱮ ᱞᱟᱦᱟ ᱟᱠᱟᱱᱟ ᱡᱮ ᱩᱱᱤᱭᱟᱜ ᱧᱩᱛᱩᱢ ᱛᱮ ᱯᱩᱛᱷᱤ ᱩᱰᱩᱠ ᱟᱠᱟᱱᱟ᱾ ᱧᱮᱞ ᱞᱮᱜᱮ ᱵᱚᱱ ᱢᱤᱫ ᱨᱤᱯᱳᱨᱴ᱾ ᱡᱷᱟᱲᱠᱷᱚᱸᱰ ᱡᱟᱢᱥᱮᱫᱽᱯᱩᱨ ᱨᱤᱱᱤᱡ ᱧᱩᱛᱩᱢᱟᱱ ᱢᱟᱫᱷᱩᱨᱤ ᱫᱤᱠᱥᱤᱛ ᱨᱮᱱ ᱯᱷᱮᱱ ᱯᱟᱯᱯᱩ ᱥᱚᱨᱫᱟᱨ ᱤᱱᱴᱟᱨᱱᱮᱥᱱᱟᱞ ᱞᱮᱵᱮᱞ ᱨᱮᱭᱟᱜ ᱯᱩᱛᱷᱤ ᱨᱮ, ᱡᱟᱦᱟᱸ ᱫᱚ ᱰᱤᱵᱷᱤᱡᱚᱱᱟᱞ ᱯᱷᱮᱱᱥᱠᱮᱯ ᱨᱮ ᱢᱤᱫ ᱴᱷᱟᱶ ᱮ ᱧᱟᱢ ᱠᱮᱫᱟᱭ᱾ ᱧᱩᱛᱩᱢᱟᱱ ᱚᱱᱚᱞᱤᱭᱟᱹ ᱥᱟᱞᱤᱱᱤ ᱠᱟᱠᱠᱟᱲ ᱵᱷᱟᱨᱚᱛ ᱨᱮᱭᱟᱜ ᱨᱟᱡᱽᱱᱤᱛᱤᱠ ᱥᱚᱝᱥᱠᱨᱤᱛᱤ ᱤᱫᱤ ᱠᱟᱛᱮ ᱡᱟᱦᱟᱸ ᱫᱤᱥ ᱦᱩᱫᱤᱥ ᱦᱚᱛᱮᱡ ᱛᱮ, ᱡᱟᱦᱟᱸ ᱨᱮ ᱵᱷᱟᱨᱚᱛ ᱨᱮᱱ ᱟᱹᱰᱤ ᱜᱟᱱ ᱧᱩᱛᱩᱢᱟᱱ ᱦᱚᱲ ᱠᱚ ᱚᱱᱟ ᱱᱟᱣᱟ ᱯᱩᱛᱷᱤ ᱨᱮ ᱴᱷᱟᱶ ᱮ ᱮᱢ ᱠᱟᱜ ᱠᱚᱣᱟᱭ᱾ ᱟᱨ ᱱᱚᱣᱟ ᱯᱩᱛᱷᱤ ᱨᱮ ᱯᱟᱯᱯᱩ ᱥᱚᱨᱫᱟᱨ ᱵᱟᱵᱚᱛ ᱛᱮ ᱱᱚᱝᱠᱟ ᱜᱮ ᱚᱞ ᱢᱮᱱᱟᱜ ᱠᱟᱫᱟ ᱡᱮ ᱪᱮᱫ ᱞᱮᱠᱟᱛᱮ ᱢᱟᱫᱷᱩᱨᱤ ᱫᱤᱠᱥᱤᱛ ᱨᱮᱱ ᱯᱷᱮᱱ ᱢᱮᱱᱟᱭᱟ ᱟᱨ ᱩᱱᱤᱭᱟᱜ ᱧᱩᱛᱩᱢ ᱛᱮ ᱛᱤᱱᱟᱹᱜ ᱜᱟᱱ ᱩᱛᱱᱟᱹᱣ ᱟᱱ ᱠᱟᱹᱢᱤ ᱠᱚ ᱦᱚᱨᱟ ᱠᱚ ᱠᱚᱨᱟᱣ ᱫᱟᱭ, ᱡᱟᱦᱟᱸ ᱠᱷᱟᱹᱛᱤᱨ ᱛᱮ ᱨᱮᱸᱜᱮᱡ ᱱᱟᱪᱟᱨ ᱦᱚᱲ ᱠᱚᱣᱟᱜ ᱱᱟᱯᱟᱭ ᱦᱩᱭᱩᱜ ᱠᱟᱱᱟ᱾ ᱱᱚᱣᱟ ᱠᱚ ᱵᱟᱵᱚᱛ ᱛᱮᱜᱮ ᱱᱚᱣᱟ ᱥᱟᱢᱮᱞᱟᱭ ᱥᱟᱹᱦᱤᱡ ᱛᱮ ᱚᱞ ᱢᱮᱱᱟᱜ ᱠᱟᱫᱟ ᱱᱚᱣᱟ ᱯᱩᱛᱷᱤ ᱨᱮ᱾ अब कोई किसी के प्रति आकर्षित होता है, आकर्षण जो है वो बड़ा, मतलब कि उसकी व्याख्या नहीं हो सकती है, कौन कब किसको अच्छा लगेगा और किन कारणों से अच्छा लगेगा, क्योंकि पप्पू जी की जो अपनी कृति है और यहाँ आई है वो ठीक ही है, लेकिन अगर आपने मकबूल फिदा हुसैन की फिल्म गजगामिनी देखी हो, तो गजगामिनी में जिस कैमरे के जिस एंगल से वो पकड़ने की कोशिश किया उन्होंने सौंदर्य को, माधुरी दीक्षित के सौंदर्य को, तो समझ में आता है कि इतना बड़ा कलाकार इस दुनिया का, वो एक अलौकिक सौंदर्य से किस ढंग से प्रभावित होता है, वो भी हुसैन भी उसको डिफाइन नहीं कर पाए हैं कि आकर्षण क्या है वो। ᱯᱟᱨᱚᱢᱮᱱ ᱚᱛᱮ ᱢᱟᱦᱟ ᱦᱤᱞᱳᱜ ᱨᱟᱸᱪᱤ ᱨᱮᱭᱟᱜ ᱯᱨᱮᱥ ᱠᱞᱟᱵᱽ ᱨᱮ ᱱᱚᱣᱟ ᱵᱟᱵᱚᱛ ᱛᱮ ᱢᱤᱫᱴᱟᱝ ᱠᱟᱹᱢᱤ ᱦᱚᱨᱟ ᱠᱚ ᱥᱟᱯᱲᱟᱣ ᱠᱮᱜᱼᱟ, ᱡᱟᱦᱟᱸ ᱨᱮ ᱱᱚᱣᱟ ᱯᱩᱛᱷᱤ ᱠᱚ ᱩᱰᱷᱟᱹᱣ ᱥᱟᱹᱜᱩᱱ ᱠᱮᱜᱼᱟ᱾ ᱱᱚᱣᱟ ᱯᱩᱛᱷᱤ ᱨᱤᱱᱤᱡ ᱚᱱᱚᱞᱤᱭᱟᱹ ᱥᱟᱞᱤᱱᱤ ᱠᱟᱠᱠᱟᱲ ᱯᱟᱯᱯᱩ ᱥᱚᱨᱫᱟᱨᱟᱜ ᱠᱟᱹᱢᱤ ᱦᱚᱨᱟ ᱡᱚᱥ ᱠᱟᱛᱮ ᱜᱮ ᱱᱚᱣᱟ ᱯᱩᱛᱷᱤ ᱩᱫᱩᱜ ᱞᱟᱹᱜᱤᱫ ᱛᱮ ᱠᱩᱨᱩᱢᱩᱴᱩ ᱟᱠᱟᱫᱟᱭ, ᱡᱮ ᱪᱮᱫ ᱞᱮᱠᱟ ᱢᱤᱫᱴᱟᱝ ᱡᱟᱢᱥᱮᱫᱽᱯᱩᱨ ᱴᱟᱴᱟ ᱱᱚᱜᱚᱨ ᱨᱤᱱᱤᱡ ᱯᱟᱯᱯᱩ ᱥᱚᱨᱫᱟᱨ ᱵᱚᱞᱤᱣᱩᱰ ᱨᱮᱱ ᱥᱴᱟᱨ ᱢᱟᱫᱷᱩᱨᱤ ᱫᱤᱠᱥᱤᱛᱟᱜ ᱧᱩᱛᱩᱢ ᱛᱮ ᱢᱤᱫᱴᱟᱝ ᱢᱚᱱᱫᱤᱨ ᱮ ᱛᱮᱭᱟᱨ ᱟᱠᱟᱫᱟᱭ᱾ ᱱᱤᱛ ᱡᱟᱦᱟᱸ ᱯᱟᱯᱯᱩ ᱥᱚᱨᱫᱟᱨ ᱵᱚᱞᱤᱣᱩᱰ ᱨᱮᱱ ᱥᱴᱟᱨ ᱟᱜ ᱧᱩᱛᱩᱢ ᱛᱮ ᱡᱟᱦᱟᱸ ᱢᱚᱱᱫᱤᱨ ᱮ ᱛᱮᱭᱟᱨ ᱟᱠᱟᱫᱟᱭ, ᱢᱮᱱᱠᱷᱟᱱ ᱱᱚᱝᱠᱟ ᱢᱚᱱᱫᱤᱨ ᱜᱮ ᱢᱮᱱᱟᱜ ᱢᱮᱱᱟᱜ ᱟᱠᱟᱫᱟ ᱵᱷᱟᱨᱚᱛ ᱫᱤᱥᱚᱢ ᱨᱮ ᱦᱤᱱᱫᱩ ᱜᱟᱛᱟᱠ ᱨᱮᱭᱟᱜ᱾ ᱟᱫᱚ ᱮᱸᱰᱮᱠᱷᱟᱱ ᱱᱚᱣᱟ ᱢᱚᱱᱫᱤᱨ ᱧᱮᱞ ᱠᱟᱛᱮ ᱟᱹᱰᱤ ᱜᱟᱱ ᱠᱩᱠᱞᱤ ᱨᱟᱠᱟᱵᱚᱜ ᱠᱟᱱᱟ᱾ ᱥᱟᱶᱛᱮ ᱥᱟᱞᱚᱱᱤ ᱠᱟᱠᱠᱟᱲ ᱮ ᱞᱟᱹᱭ ᱠᱮᱫᱟ ᱡᱮ ᱟᱡ ᱠᱩᱠᱞᱤ ᱨᱟᱠᱟᱵᱮᱫ ᱠᱟᱱᱟᱭ ᱡᱮ ᱚᱱᱟ ᱢᱚᱱᱫᱤᱨ ᱨᱮᱭᱟᱜ ᱡᱟᱦᱟᱸ ᱪᱤᱛᱟᱹᱨ ᱢᱮᱱᱟᱜ ᱟᱠᱟᱫᱟ, ᱚᱱᱟ ᱨᱮ ᱡᱟᱦᱟᱸ ᱞᱮᱠᱟ ᱟᱡ ᱞᱮᱠᱟᱛᱮ ᱵᱚᱸᱜᱟ ᱵᱩᱨᱩᱭᱮᱫᱟᱭ ᱟᱨ ᱟᱡᱟᱜ ᱡᱟᱦᱟᱸ ᱠᱟᱹᱢᱤ ᱦᱚᱨᱟ ᱦᱚᱛᱮᱡ ᱛᱮ ᱱᱚᱣᱟ ᱠᱟᱹᱢᱤ ᱦᱚᱨᱟᱭ ᱯᱟᱞᱚᱱᱮᱫ ᱠᱟᱱᱟ, ᱱᱚᱣᱟ ᱞᱟᱹᱜᱤᱫ ᱛᱮ ᱟᱡ ᱚᱠᱟ ᱠᱷᱚᱱᱟᱜ ᱱᱚᱝᱠᱟᱱᱟᱜ ᱠᱚᱨᱟᱣ ᱨᱮᱭᱟᱜ ᱢᱚᱧᱡᱩᱨᱤᱭ ᱧᱟᱢ ᱠᱮᱫᱟᱭ, ᱥᱟᱶᱛᱮ ᱪᱤᱠᱟᱛᱮ ᱩᱱᱤ ᱦᱤᱱᱫᱩ ᱫᱮᱵᱤ ᱫᱮᱵᱛᱟ ᱞᱮᱠᱟᱱ ᱢᱤᱫᱴᱟᱝ ᱯᱷᱤᱞᱢ ᱥᱴᱟᱨ ᱨᱮᱭᱟᱜ ᱧᱩᱛᱩᱢ ᱛᱮ ᱵᱚᱸᱜᱟ ᱵᱩᱨᱩᱭᱮᱫᱟᱭ᱾ उन्होंने मुझे राखी बांधी, एक भाई की तरह प्यार दिया। और जितने भी कलाकार होते हैं, वो सारे कलाकार एक अच्छे और नेक रास्ते पर चलना लोगों को सिखाते हैं। उसको मानने की वजह से मैं अपने आप नेक रास्ते पर चलता गया और मेरा मन किया कि नहीं, मुझे कुछ अच्छा काम करना है, उसके नाम से करना है। जब हम किसी को मानते हैं तो ये हमेशा हमें सोचना चाहिए कि उसको किस तरीके से मानना है और उसके अच्छे रास्ते कौन से हैं, कैसे उसका नाम रोशन हो सकता है। मैं बस इतना ही कहूँगा कि कोई भी अगर किसी को मानता है, अच्छे और नेक दिल से माने और उससे बताए। बस। ᱢᱟᱫᱷᱩᱨᱤ ᱫᱤᱠᱥᱤᱛ ᱨᱮᱱ ᱣᱟᱱ ᱢᱮᱱ ᱯᱷᱮᱱ ᱠᱞᱟᱵ ᱨᱮᱱ ᱯᱟᱯᱯᱩ ᱥᱟᱨᱫᱟᱨ ᱡᱟᱦᱟᱸ ᱯᱩᱛᱷᱤ ᱨᱮᱭᱟᱜ ᱩᱰᱷᱟᱹᱣ ᱥᱟᱹᱜᱩᱱ ᱦᱩᱭ ᱠᱟᱱᱟ, ᱚᱱᱟ ᱵᱟᱵᱚᱛ ᱛᱮ ᱟᱡ ᱮ ᱨᱟᱹᱥᱠᱟᱹ ᱟᱛᱮ ᱟᱡ ᱮ ᱞᱟᱹᱭ ᱠᱮᱫᱟ ᱡᱮ ᱱᱚᱜᱼᱚᱭ ᱡᱟᱦᱟᱸ ᱤᱧ ᱢᱟᱫᱷᱩᱨᱤ ᱫᱤᱠᱥᱤᱛ ᱨᱮᱱ ᱥᱚᱵ ᱠᱷᱚᱱ ᱢᱟᱨᱟᱝ ᱯᱷᱮᱱᱥ ᱞᱮᱠᱟᱛᱮ ᱢᱤᱫᱴᱟᱝ ᱩᱯᱨᱩᱢ ᱯᱮ ᱮᱢ ᱟᱠᱟᱫᱤᱧᱟ, ᱱᱚᱣᱟ ᱞᱟᱹᱜᱤᱫ ᱛᱮ ᱥᱟᱱᱟᱢ ᱦᱚᱲ ᱱᱚᱣᱟ ᱫᱟᱣ ᱮᱢ ᱞᱟᱹᱜᱤᱫ ᱛᱮ ᱟᱹᱰᱤ ᱥᱟᱨᱦᱟᱣ᱾ ᱥᱟᱶᱛᱮ ᱩᱱᱤ ᱞᱟᱹᱭ ᱠᱮᱫᱟ ᱡᱮ ᱢᱟᱫᱷᱩᱨᱤ ᱫᱤᱠᱥᱤᱛ ᱨᱮᱱ ᱯᱷᱮᱱ ᱞᱮᱠᱟᱛᱮ ᱛᱤᱦᱤᱧ ᱡᱟᱦᱟᱸ ᱩᱯᱨᱩᱢ ᱤᱧ ᱧᱟᱢ ᱟᱠᱟᱫᱟ, ᱱᱚᱣᱟ ᱮᱠᱟᱞ ᱜᱮ ᱟᱹᱰᱤ ᱱᱟᱯᱟᱭ ᱤᱧ ᱵᱩᱡᱷᱟᱹᱣᱮᱫ ᱠᱟᱱᱟ᱾ ᱵᱟᱲᱟᱭ ᱧᱟᱢ ᱟᱠᱟᱱᱟ ᱡᱮ ᱯᱟᱯᱯᱩ ᱢᱟᱫᱷᱩᱨᱤᱭᱟᱜ ᱱᱚᱣᱟ ᱠᱟᱹᱦᱱᱤ ᱤᱫᱤ ᱠᱟᱛᱮ ᱵᱮᱥᱴ ᱥᱮᱞᱟᱨ ᱨᱮᱭᱟᱜ ᱦᱚᱸ ᱴᱷᱟᱶ ᱧᱟᱢ ᱟᱠᱟᱫᱟᱭ᱾ ᱱᱚᱣᱟ ᱡᱟᱦᱟᱸ 423 ᱯᱟᱱᱱᱟ ᱨᱮᱭᱟᱜ ᱯᱩᱛᱷᱤ ᱢᱮᱱᱟᱜ ᱟᱠᱟᱫᱟ, ᱞᱮᱠᱥᱤᱝᱴᱚᱱ ᱵᱩᱠᱥ ᱦᱚᱛᱮᱡ ᱛᱮ ᱱᱚᱣᱟ ᱨᱤᱞᱤᱡᱽ ᱟᱠᱟᱫᱟ ᱠᱚ᱾ ᱟᱨ ᱱᱚᱣᱟ ᱡᱟᱦᱟᱸ ᱯᱩᱛᱷᱤ ᱟᱹᱠᱷᱨᱤᱧ ᱠᱟᱛᱮ ᱠᱟᱹᱣᱰᱤ ᱦᱤᱡᱩᱜ ᱠᱟᱱᱟ, ᱱᱚᱣᱟ ᱠᱟᱹᱣᱰᱤ ᱫᱚ ᱦᱚᱲ ᱠᱚᱣᱟᱜ ᱩᱛᱱᱟᱹᱣ ᱞᱟᱹᱜᱤᱫ ᱛᱮ ᱟᱨ ᱵᱟᱝ ᱨᱮᱸᱜᱮᱡ ᱱᱟᱪᱟᱨ ᱦᱚᱲ ᱠᱚ ᱜᱚᱲᱚ ᱮᱢ ᱞᱟᱹᱜᱤᱫ ᱛᱮ ᱠᱚᱨᱟᱣ ᱦᱩᱭᱩᱜ ᱠᱟᱱᱟ᱾ ᱡᱟᱢᱥᱮᱫᱽᱯᱩᱨ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾